ᱦᱟᱭ! ᱦᱟᱭ, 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 ᱦᱟᱭ! ᱠᱩᱰᱟᱹᱢ ᱢᱟᱱᱰᱤ ᱦᱟᱭ, ᱦᱟᱭ! ᱦᱟᱭ, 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 ᱦᱟᱭ! ᱳᱰᱤᱥᱟ ᱥᱚᱨᱠᱟᱨ ᱦᱟᱭ, ᱦᱟᱭ! ᱦᱟᱭ, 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 ᱦᱟᱭ! ᱳᱰᱤᱥᱟ ᱥᱚᱨᱠᱟᱨ ᱦᱟᱭ, ᱦᱟᱭ! ᱦᱟᱭ, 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 ᱦᱟᱭ! ᱱᱚᱵᱤᱱ ᱥᱚᱨᱠᱟᱨ ᱦᱟᱭ, ᱦᱟᱭ! ᱦᱟᱭ, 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 ᱦᱟᱭ! ᱠᱟᱛᱷᱟ ᱨᱮᱠᱚ ᱢᱮᱱᱟ, ᱚᱲᱟᱜ ᱰᱷᱤᱝᱠᱤ ᱦᱚᱸᱠᱚ ᱛᱟᱭᱟᱱᱚᱜᱼᱟ᱾ ᱟᱯᱱᱟᱨ ᱡᱟᱹᱛ ᱵᱷᱟᱹᱭᱟᱜ ᱫᱟᱭᱟ ᱫᱩᱞᱟᱹᱲ ᱛᱮ ᱪᱚᱴ ᱢᱩᱡᱤᱞ ᱨᱮ ᱨᱟᱠᱟᱵ ᱠᱟᱛᱮᱫ ᱟᱯᱱᱟᱨ ᱡᱟᱹᱛ ᱵᱷᱟᱹᱭ ᱪᱮᱛᱟᱱ ᱱᱤᱥᱲᱟᱹᱣ ᱮᱢ ᱪᱟᱞᱟᱣ ᱫᱟᱲᱮᱭᱟᱜᱼᱟ, ᱟᱢ ᱫᱚ ᱚᱠᱚᱭ ᱢᱟᱹᱱᱢᱤ? ᱱᱤᱭᱟᱹ ᱪᱟᱸᱫᱚ ᱨᱮᱱᱟᱜ ᱯᱟᱨᱚᱢᱮᱱ 6 ᱢᱟᱹᱦᱤᱛ ᱦᱤᱞᱳᱜ ᱥᱟᱱᱛᱟᱲᱤ ᱱᱤᱭᱩᱡᱽ ᱪᱮᱱᱮᱞ ᱟᱨ ᱴᱨᱟᱭᱤᱵᱽ ᱴᱤᱵᱷᱤ ᱨᱮᱱ ᱨᱤᱯᱳᱨᱴᱟᱨ ᱡᱚᱜᱚᱫᱤᱥ ᱢᱩᱨᱢᱩ ᱪᱮᱛᱟᱱ ᱡᱟᱨᱯᱟ ᱦᱩᱭᱱᱟ᱾ ᱚᱱᱟ ᱯᱚᱱᱚᱛ ᱨᱮᱱ ᱥᱟᱱᱛᱟᱲ ᱢᱚᱱᱛᱨᱤ ᱨᱮᱱ ᱟᱹᱥᱩᱞ ᱜᱩᱱᱰᱟᱹ ᱦᱚᱛᱮᱛᱮ ᱢᱤᱫ ᱥᱟᱱᱛᱟᱲ ᱨᱤᱯᱳᱨᱴᱟᱨ ᱪᱮᱛᱟᱱ ᱡᱟᱨᱯᱟ ᱦᱩᱭᱱᱟ, ᱟᱹᱰᱤ ᱵᱷᱟᱹᱵᱤᱛ ᱨᱮᱭᱟᱜ ᱠᱟᱛᱷᱟ᱾ ᱪᱚᱞᱚ ᱮᱱᱠᱷᱟᱱ ᱢᱚᱭᱩᱨᱵᱷᱚᱸᱡᱽ ᱠᱷᱚᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩ ᱴᱷᱮᱱ ᱵᱚᱱ ᱟᱸᱡᱚᱢ ᱞᱮᱜᱮ ᱪᱮᱫ ᱜᱷᱚᱴᱚᱱᱟ ᱦᱩᱭ ᱞᱮᱱᱟ᱾ ᱜᱚᱢᱠᱮ, ᱪᱮᱫ ᱥᱚᱢᱚᱥᱥᱟ ᱦᱩᱭ ᱛᱮ ᱱᱚᱣᱟ ᱯᱩᱛᱞᱟᱹ ᱫᱚ ᱯᱮ ᱡᱮᱨᱮᱫᱟ? ᱧᱮᱞ ᱵᱤᱱ, ᱟᱹᱞᱤᱧ ᱫᱚ ᱚᱠᱚᱭ ᱯᱚᱞᱤᱴᱤᱠᱟᱞ ᱫᱚᱞ ᱦᱚᱸᱞᱤᱧ ᱵᱟᱝ ᱠᱟᱱᱟ᱾ ᱟᱹᱞᱤᱧ ᱫᱚ ᱢᱤᱫᱴᱟᱝ ᱟᱵᱚ ᱟᱹᱫᱤᱵᱟᱹᱥᱤ ᱵᱟᱠᱷᱨᱟ, ᱟᱵᱚ ᱟᱹᱫᱤᱵᱟᱹᱥᱤᱭᱟᱜ ᱥᱚᱢᱟᱡᱽ ᱪᱮᱫ ᱞᱮᱠᱟᱨᱮ ᱩᱯᱠᱟᱹᱨᱚᱜᱼᱟ, ᱚᱱᱟ ᱵᱟᱠᱷᱨᱟ ᱪᱟᱞᱟᱣᱮᱱ 6 ᱛᱟᱹᱨᱤᱠᱷ ᱦᱤᱞᱳᱜ ᱥᱩᱫᱟᱹᱢ ᱢᱟᱨᱰᱤ, ᱟᱵᱚ ᱦᱩᱭᱩᱜ ᱠᱟᱱᱟ ᱨᱮᱵᱷᱤᱱᱤᱭᱩ ᱟᱨ ᱵᱟ ᱨᱟᱡᱚᱥᱥᱚ ᱢᱚᱱᱛᱨᱤ ᱥᱩᱫᱟᱹᱢ ᱢᱟᱨᱰᱤ ᱜᱚᱢᱠᱮ ᱛᱤᱠᱤᱱ ᱚᱞ ᱞᱤᱧ ᱮᱢᱟ ᱠᱤᱱᱟ ᱢᱮᱱᱛᱮ ᱫᱚᱨᱠᱷᱟᱥᱛᱚ ᱥᱟᱵ ᱠᱟᱛᱮ ᱞᱤᱧ ᱦᱮᱡ ᱞᱮᱱᱟ᱾ ᱢᱮᱱᱠᱷᱟᱱ ᱚᱞ ᱫᱚ ᱵᱟᱹᱠᱤᱱ ᱤᱫᱤ ᱞᱮᱜᱼᱟ᱾ ᱥᱩᱫᱟᱹᱢ ᱢᱟᱨᱰᱤ ᱨᱤᱱ ᱜᱩᱱᱰᱟ ᱟᱨ ᱯᱷᱳᱨᱥ ᱠᱚ ᱦᱮᱡ ᱠᱟᱛᱮ ᱟᱹᱞᱤᱧ ᱠᱚ ᱫᱟᱞ ᱠᱮᱫ ᱞᱤᱧᱟ, ᱫᱟᱞ ᱠᱮᱫ ᱞᱤᱧᱟ ᱠᱚ ᱟᱨ ᱛᱷᱟᱹᱭᱟᱹ ᱠᱮᱫ ᱞᱤᱧᱟ ᱠᱚ ᱟᱨ ᱠᱚ ᱛᱚᱞ ᱠᱮᱫ ᱞᱤᱧᱟ᱾ ᱜᱚᱢᱠᱮ, ᱪᱮᱫᱟᱜ ᱠᱚ ᱫᱟᱞ ᱠᱮᱫ ᱵᱤᱱᱟ? ᱪᱮᱫᱟᱜ ᱠᱚ ᱫᱟᱞ ᱞᱮᱫ ᱞᱤᱧᱟ? ᱢᱮᱱᱠᱷᱟᱱ ᱯᱨᱚᱵᱷᱟᱵᱽᱥᱟᱞᱤ ᱥᱩᱫᱟᱹᱢ ᱢᱟᱨᱰᱤ ᱟᱹᱰᱤ ᱠᱤᱥᱟᱹᱬ ᱦᱚᱲ ᱠᱟᱱᱟᱭ, ᱤᱧ ᱢᱟ ᱨᱮᱸᱜᱮᱡ ᱦᱚᱲ, ᱪᱟᱹᱥᱤ ᱦᱚᱲ ᱠᱟᱹᱱᱟᱹᱧ᱾ ᱥᱚᱨᱚᱛ ᱨᱮᱭᱟᱜ ᱫᱟᱹᱵᱤ ᱠᱷᱟᱹᱛᱤᱨ ᱤᱧ ᱫᱚ ᱥᱩᱫᱟᱹᱢ ᱢᱟᱨᱰᱤ ᱚᱞᱤᱧ ᱮᱢᱟᱭ ᱠᱟᱱ ᱛᱟᱦᱮᱸᱫ᱾ ᱢᱮᱛᱟᱭ ᱠᱟᱹᱱᱟᱹᱧ, ᱤᱧ ᱫᱚ ᱥᱚᱨᱚᱛ ᱮᱨᱤᱭᱟ ᱨᱤᱱᱤᱡ ᱢᱤᱫᱴᱤᱡ ᱥᱚᱢᱟᱡᱽ ᱥᱮᱵᱤ, ᱥᱚᱨᱚᱛ ᱮᱨᱤᱭᱟ ᱨᱤᱱᱤᱡ ᱢᱤᱫᱴᱟᱝ ᱴᱨᱟᱭᱤᱵᱽ ᱴᱤᱵᱷᱤ ᱨᱤᱱᱤᱡ ᱥᱟᱢᱵᱟᱫᱤᱠᱚ ᱠᱟᱹᱱᱟᱹᱧ, ᱱᱤᱭᱩᱡᱽ ᱥᱮᱱᱴᱟᱨ ᱨᱤᱱᱤᱡ ᱥᱟᱢᱵᱟᱫᱤᱠᱚ ᱠᱟᱹᱱᱟᱹᱧ, ᱜᱚᱢᱠᱮ ᱱᱚᱣᱟ ᱟᱸᱡᱚᱢ ᱵᱤᱱ᱾ ᱢᱮᱱᱠᱷᱟᱱ ᱫᱚ ᱥᱩᱫᱟᱹᱢ ᱢᱟᱨᱰᱤ ᱵᱟᱭ ᱟᱸᱡᱚᱢ ᱞᱟᱜᱼᱟ᱾ ᱚᱱᱟ ᱢᱳᱵᱟᱭᱤᱞ ᱠᱚᱠᱚ ᱪᱟᱯᱟᱫ ᱜᱤᱰᱤ ᱠᱟᱜᱼᱟ ᱟᱨ ᱥᱩᱫᱟᱹᱢ ᱢᱟᱨᱰᱤ ᱨᱤᱱ ᱯᱷᱳᱨᱥ ᱠᱚ ᱩᱛᱤ ᱥᱩᱛᱤ ᱠᱚ ᱫᱟᱞ ᱠᱮᱫ ᱞᱤᱧᱟ᱾ ᱚᱱᱟ ᱠᱷᱟᱹᱛᱤᱨ ᱛᱮᱦᱮᱧ ᱞᱮᱸᱜᱟ ᱥᱮᱫ ᱨᱮᱫᱚ ᱵᱤᱡᱩ ᱯᱚᱴᱱᱟᱭᱮᱠ, ᱡᱚᱡᱚᱢ ᱥᱮᱫ ᱨᱮᱫᱚ ᱱᱚᱵᱤᱱ ᱯᱚᱴᱱᱟᱭᱮᱠ ᱟᱜ ᱯᱷᱳᱴᱳ ᱟᱹᱜᱩ ᱠᱟᱛᱮᱧ ᱦᱮᱡ ᱟᱠᱟᱱᱟ᱾ ᱤᱧᱟᱹᱜ ᱯᱟᱹᱪᱷᱞᱟᱹ ᱥᱮᱫ ᱨᱮ ᱡᱟᱦᱟᱸᱭ ᱠᱚ ᱢᱟᱹᱡᱷᱤ ᱦᱟᱲᱟᱢ ᱠᱚᱠᱚ ᱦᱮᱡ ᱟᱠᱟᱱᱟ, ᱩᱱᱠᱩ ᱡᱚᱛᱚ ᱦᱚᱲ ᱞᱮ ᱦᱮᱡ ᱟᱠᱟᱱᱟ᱾ ᱟᱹᱲᱤᱥ ᱢᱮᱱᱟᱜᱼᱟ, ᱟᱢ ᱢᱟᱞᱮ ᱨᱟᱡᱽ ᱠᱮᱫ ᱢᱮᱭᱟ, ᱢᱮᱱᱠᱷᱟᱱ ᱤᱧ ᱫᱚ ᱢᱤᱫᱴᱟᱝ ᱟᱹᱫᱤᱵᱟᱹᱥᱤ ᱦᱚᱲ, ᱪᱮᱫᱟᱜ ᱤᱧᱟᱹᱜ ᱠᱟᱛᱷᱟ ᱵᱟᱯᱮ ᱟᱸᱡᱚᱢᱟ? ᱛᱚ ᱤᱧᱟᱹᱜ ᱩᱥᱟᱹᱫ ᱛᱟᱦᱮᱸ ᱠᱟᱱᱟ, ᱚᱱᱟ ᱠᱷᱟᱹᱛᱤᱨ ᱛᱮᱦᱮᱧ ᱱᱚᱜᱼᱚᱭ ᱵᱩᱥᱩᱵ ᱜᱚᱜ ᱠᱟᱛᱮᱧ ᱦᱮᱡ ᱟᱠᱟᱱᱟ᱾ ᱟᱯᱮ ᱡᱟᱦᱟᱸ ᱵᱩᱥᱩᱵ ᱯᱮ ᱧᱮᱞᱮᱜᱼᱟ, ᱵᱩᱥᱩᱵ ᱜᱚᱜ ᱠᱟᱛᱮᱧ ᱦᱮᱡ ᱟᱠᱟᱱᱟ, ᱫᱤᱭᱟᱹᱥᱤᱞ ᱟᱹᱜᱩ ᱠᱟᱛᱮᱧ ᱦᱮᱡ ᱟᱠᱟᱱᱟ᱾ ᱛᱚ ᱱᱩᱭ ᱞᱮᱠᱟᱱ ᱥᱟᱱᱛᱟᱲ ᱟᱹᱫᱤᱵᱟᱹᱥᱤ, ᱥᱩᱫᱟᱹᱢ ᱢᱟᱨᱰᱤ ᱞᱮᱠᱟᱱ ᱥᱟᱱᱛᱟᱲ ᱟᱹᱫᱤᱵᱟᱹᱥᱤ ᱨᱟᱡᱽ ᱫᱚ ᱵᱟᱭ ᱫᱚᱨᱠᱟᱨᱚᱜ ᱠᱟᱱᱟ᱾ ᱟᱡᱟᱜ ᱛᱮᱦᱮᱧ ᱟᱡᱟᱜ ᱠᱩᱥᱚᱯᱩᱛᱞᱤᱠᱟ ᱥᱮᱸᱜᱮᱞᱤᱧ ᱡᱮᱨᱮᱫᱟ ᱢᱮᱱᱛᱮ ᱤᱧᱤᱧ ᱴᱷᱟᱹᱣᱠᱟᱹ ᱟᱠᱟᱫᱼᱟ᱾ ᱟᱫᱚ ᱜᱚᱢᱠᱮ, ᱛᱤᱱᱟᱹᱜ ᱥᱚᱢᱚᱭ ᱨᱮᱠᱚ ᱫᱟᱞ ᱠᱮᱫᱟ? ᱟᱹᱞᱤᱧ ᱞᱤᱧ ᱤᱱᱟᱹ ᱦᱤᱞᱳᱜ 6 ᱛᱟᱹᱨᱤᱠᱷ ᱦᱤᱞᱳᱜ 2ᱴᱟ ᱥᱚᱢᱚᱭ ᱨᱮ ᱱᱚᱣᱟ ᱥᱚᱨᱚᱛ ᱵᱟᱡᱟᱨ ᱨᱮ ᱩᱛᱤ ᱥᱩᱛᱤ ᱠᱚ ᱫᱟᱞ ᱠᱮᱫ ᱞᱤᱧᱟ᱾ ᱟᱹᱞᱤᱧ ᱛᱷᱟᱹᱭᱟᱹ ᱠᱮᱫ ᱞᱤᱧᱟ ᱠᱚ, ᱢᱟᱰ ᱠᱮᱫ ᱞᱤᱧᱟ ᱠᱚ, ᱛᱟᱨᱯᱚᱨᱮ ᱢᱤᱫᱴᱤᱡ ᱯᱷᱳᱨᱥ ᱫᱚ ᱦᱩᱯᱠᱟᱹ ᱜᱮ ᱵᱟᱱᱫᱩᱠ ᱛᱮ ᱱᱚᱰᱮ ᱛᱷᱟᱯᱟ ᱠᱮᱫ ᱞᱤᱧᱟᱭ᱾ ᱟᱫᱚ ᱜᱚᱢᱠᱮ, ᱦᱚᱥᱯᱤᱴᱟᱞ ᱨᱤᱯᱳᱨᱴ ᱪᱮᱫ ᱠᱚ ᱧᱟᱢ? ᱦᱮᱸ, ᱦᱚᱥᱯᱤᱴᱟᱞ ᱨᱮ ᱨᱤᱯᱳᱨᱴ ᱟᱹᱞᱤᱧ ᱠᱚ ᱤᱫᱤ ᱞᱮᱫᱼᱟ, ᱡᱟᱦᱳ ᱱᱚᱰᱮᱱᱤᱡ OIC ᱜᱚᱢᱠᱮ ᱠᱚᱯᱛᱤᱯᱚᱫᱟ ᱛᱷᱟᱱᱟᱭ ᱤᱫᱤ ᱠᱮᱫ ᱞᱤᱧᱟ, ᱚᱸᱰᱮ ᱴᱨᱤᱴᱢᱮᱱᱴ ᱦᱚᱪᱚ ᱠᱮᱫ ᱞᱤᱧᱟᱭ, ᱛᱟᱨᱯᱚᱨᱮ ᱱᱤᱛᱚᱜ ᱫᱚ ᱱᱚᱜᱼᱚᱭ ᱱᱟᱯᱟᱭ ᱜᱮᱞᱤᱧ ᱦᱮᱡ ᱟᱠᱟᱱᱟ᱾ ᱟᱨ ᱜᱚᱢᱠᱮ, ᱢᱟᱹᱡᱷᱤ ᱠᱚᱠᱚ ᱢᱮᱱᱮᱜᱼᱟ, ᱥᱚᱨᱚᱛ ᱨᱮ ᱡᱩᱫᱤ ᱵᱟᱭ ᱰᱮᱵᱷᱞᱚᱯᱚᱜᱼᱟ, ᱟᱵᱚ ᱥᱩᱫᱟᱹᱢ ᱢᱟᱹᱨᱰᱤ ᱫᱚ ᱥᱟᱨᱟ ᱡᱤᱵᱚᱱ ᱵᱚ ᱮᱠ ᱜᱷᱩᱨᱤᱭᱟᱹᱭᱮᱭᱟ, ᱱᱚᱵᱤᱱ ᱥᱚᱨᱠᱟᱨ ᱦᱚᱸᱵᱚ ᱮᱠ ᱜᱷᱩᱨᱤᱭᱟᱹᱭᱮᱭᱟ ᱢᱮᱱᱛᱮ ᱥᱟᱱᱟᱢ ᱢᱟᱹᱡᱷᱤ ᱠᱚᱠᱚ ᱢᱮᱱᱮᱫ ᱛᱟᱦᱮᱸᱫ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱛᱩ ᱫᱚ ᱛᱟᱹᱞᱤᱧ ᱫᱷᱚᱱᱪᱤᱛᱨᱤ, ᱟᱹᱞᱤᱧᱟᱜ ᱧᱩᱛᱩᱢ ᱦᱩᱭᱩᱜ ᱠᱟᱱᱟ ᱠᱟᱨᱟᱱ ᱢᱩᱨᱢᱩ, ᱵᱞᱚᱠ ᱠᱚᱯᱛᱤᱯᱚᱫᱟ, ᱛᱷᱟᱱᱟ ᱥᱚᱨᱚᱛ, ᱡᱮᱞᱟ ᱢᱚᱭᱩᱨᱵᱷᱚᱸᱡᱽ᱾ ᱟᱫᱚ ᱱᱚᱰᱮ ᱪᱮᱫ ᱦᱩᱭᱩᱜ ᱠᱟᱱᱟ ᱚᱱᱛᱮ? ᱦᱩᱭᱩᱜ ᱠᱟᱱ ᱛᱟᱦᱮᱸᱫ, ᱟᱵᱚ ᱡᱚᱜᱽᱫᱤᱥ ᱵᱟᱹᱵᱩ ᱛᱤᱠᱤᱱ ᱫᱷᱚᱱᱪᱤᱛᱨᱤ ᱯᱟᱦᱴᱟ ᱠᱷᱚᱱᱟᱜ ᱥᱩᱫᱟᱹᱢ ᱢᱟᱹᱨᱰᱤ ᱡᱮᱛᱮ ᱵᱮᱞᱮ ᱥᱚᱨᱚᱛ ᱨᱮ ᱦᱮᱡ ᱞᱮᱱᱟᱭ, ᱫᱚᱨᱠᱷᱟᱥᱛᱚ ᱮᱢᱚᱜ ᱮ ᱦᱮᱡ ᱞᱮᱱ ᱛᱟᱦᱮᱸᱫ᱾ ᱫᱚᱨᱠᱷᱟᱥᱛᱚ ᱮᱢᱚᱜ ᱮ ᱦᱮᱡ ᱞᱮᱱᱠᱷᱟᱱ ᱫᱚᱨᱠᱷᱟᱥᱛᱚ ᱥᱩᱫᱟᱹᱢ ᱢᱟᱹᱨᱰᱤ ᱵᱟᱭ ᱤᱫᱤ ᱞᱮᱜᱼᱟ᱾ ᱫᱚᱨᱠᱷᱟᱥᱛᱚ ᱨᱮ ᱱᱚᱝᱠᱟ ᱚᱞ ᱞᱮᱱᱟ, ᱥᱚᱨᱚᱛ ᱨᱮ ᱵᱞᱚᱠ ᱦᱩᱭᱩᱜ ᱢᱟ, ᱥᱚᱨᱚᱛ ᱨᱮ ᱫᱚᱢᱚᱠᱚᱲᱚ ᱚᱯᱷᱤᱥ ᱦᱩᱭᱩᱜ ᱢᱟ, ᱥᱚᱨᱚᱛ ᱨᱮ ᱰᱟᱠᱛᱚᱨ ᱠᱷᱟᱱᱟ ᱨᱮ ᱰᱟᱠᱛᱚᱨ ᱵᱟᱹᱱᱩᱜ ᱠᱚᱣᱟ, ᱚᱱᱟ ᱫᱚᱨᱠᱷᱟᱥᱛᱚᱭ ᱯᱚᱠᱟᱣ ᱞᱮᱜᱼᱟ᱾ ᱡᱮᱛᱮ ᱵᱮᱲᱮ ᱥᱩᱫᱟᱹᱢ ᱢᱟᱹᱨᱰᱤ ᱵᱟᱭ ᱟᱸᱡᱚᱢ ᱞᱮᱜᱼᱟ, ᱥᱩᱫᱟᱹᱢ ᱢᱟᱹᱨᱰᱤ ᱵᱟᱭ ᱟᱸᱡᱚᱢ ᱞᱮᱜᱼᱟ, ᱡᱮᱛᱮ ᱵᱮᱲᱮ ᱯᱷᱳᱨᱥ ᱵᱟᱞᱟ ᱵᱷᱮᱡᱟ ᱠᱟᱛᱮᱫ ᱫᱟᱞ ᱠᱮᱫᱮᱭᱟ ᱠᱚ, ᱫᱟᱞ ᱠᱮᱫᱮᱭᱟ ᱠᱚ, ᱛᱷᱟᱹᱭᱟᱹ ᱠᱮᱫᱮᱭᱟ ᱠᱚ᱾ ᱛᱚ ᱢᱤᱫᱴᱟᱝ ᱡᱤᱱᱤᱥ ᱤᱧᱤᱧ ᱢᱮᱱᱮᱜᱼᱟ, ᱠᱳᱱᱳᱥᱤ ᱟᱡᱟᱜ ᱞᱟᱜᱟᱫ ᱵᱟᱫ ᱵᱟᱹᱠᱤ ᱟᱡᱟᱜ ᱫᱚ ᱫᱮᱵᱟᱠᱟᱱ, ᱤᱧ ᱵᱮᱠᱛᱤᱜᱚᱛᱚ ᱯᱩᱭᱥᱟᱹ ᱤᱢᱟᱹᱧ ᱯᱮ, ᱚᱱᱟ ᱫᱚ ᱵᱟᱝ ᱠᱟᱱᱟ᱾ ᱱᱚᱣᱟ ᱫᱚ ᱥᱚᱢᱟᱡᱽ ᱨᱮᱭᱟᱜ ᱠᱟᱱᱟ, ᱥᱚᱢᱟᱡᱽ ᱞᱟᱜᱟᱫ ᱮ ᱨᱚᱲ ᱞᱮᱜᱼᱟ᱾ ᱪᱮᱫᱟᱜ ᱥᱩᱫᱟᱹᱢ ᱢᱟᱹᱨᱰᱤ ᱫᱟᱞ, ᱪᱮᱫᱟᱜ ᱯᱷᱳᱨᱥ ᱵᱷᱮᱡᱟ ᱠᱟᱛᱮ ᱡᱚᱜᱽᱫᱤᱥ ᱵᱟᱹᱵᱩ ᱠᱚ ᱫᱟᱞ ᱟᱠᱟᱫᱮᱭᱟ? ᱟᱯᱮ ᱫᱚ ᱚᱠᱟ ᱜᱚᱱᱚᱴᱷᱚᱱ ᱯᱟᱦᱴᱟ ᱠᱷᱚᱱ ᱯᱮ ᱦᱮᱡ ᱟᱠᱟᱱᱟ? ᱟᱵᱚ ᱫᱚ ᱚᱱᱠᱟᱱ, ᱢᱟᱱᱮ, JMM ᱯᱟᱦᱴᱟ ᱠᱷᱚᱱᱟᱜ ᱟᱹᱞᱤᱧ ᱫᱚ ᱞᱤᱧ ᱦᱮᱡ ᱟᱠᱟᱱᱟ᱾ ᱟᱯᱮᱭᱟᱜ ᱩᱫᱽᱫᱮᱥᱥᱚ ᱛᱟᱯᱮ ᱪᱮᱫ ᱜᱚᱢᱠᱮ? ᱩᱫᱽᱫᱮᱥᱥᱚ ᱫᱚ ᱦᱩᱭᱩᱜ ᱠᱟᱱᱟ, ᱪᱮᱫᱟᱜ ᱠᱚ ᱫᱟᱞ ᱠᱮᱫᱮᱭᱟ, ᱚᱱᱟ ᱨᱮᱭᱟᱜ ᱟᱞᱮᱭᱟᱜ ᱢᱤᱫᱴᱟᱝ ᱯᱨᱚᱢᱟᱬ ᱫᱮᱠᱷᱟᱣ ᱫᱚᱨᱠᱟᱨ᱾ ᱟᱫᱚ ᱜᱚᱢᱠᱮ, ᱱᱚᱰᱮ ᱱᱚᱣᱟ ᱫᱟᱞ ᱠᱟᱛᱮ ᱠᱮᱥ ᱯᱷᱮᱥ ᱦᱩᱭ ᱫᱚ ᱚᱱᱠᱟ ᱪᱮᱫ ᱦᱚᱸ ᱵᱟᱝ ᱦᱩᱭ ᱟᱠᱟᱱᱟ᱾ ᱛᱚ ᱠᱮᱥ ᱫᱚ ᱵᱟᱝ ᱦᱩᱭ ᱟᱠᱟᱱᱟ᱾ ᱛᱮᱦᱮᱧ ᱚᱱᱟ ᱠᱚ ᱟᱹᱲᱤᱥ ᱠᱷᱟᱹᱛᱤᱨ ᱱᱚᱵᱤᱱ ᱯᱚᱴᱱᱟᱭᱮᱠ, ᱥᱩᱫᱟᱹᱢ ᱢᱟᱹᱨᱰᱤ ᱟᱨ ᱵᱤᱡᱩ ᱯᱚᱴᱱᱟᱭᱮᱠᱟᱜ ᱟᱡᱟᱜ ᱯᱷᱳᱴᱳ ᱫᱚᱞᱮ ᱟᱛᱟᱨ ᱛᱚᱨᱚᱡ ᱜᱤᱰᱤ ᱠᱟᱜᱼᱟ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ᱾ ᱟᱹᱞᱤᱧ ᱞᱤᱧ ᱦᱩᱭᱩᱜ ᱠᱟᱱᱟ ᱠᱚᱯᱛᱤᱵᱚᱫᱟ ᱵᱞᱚᱠ ᱱᱚᱣᱟᱥᱟᱹᱭ ᱢᱟᱹᱡᱷᱤ ᱵᱟᱵᱟ, ᱧᱩᱛᱩᱢ ᱛᱟᱹᱞᱤᱧ ᱵᱟᱯᱤ ᱥᱚᱨᱮᱱ᱾ ᱟᱨ ᱜᱚᱢᱠᱮ, ᱟᱨ ᱪᱮᱫ ᱯᱚᱫᱚ ᱨᱮ ᱱᱚᱝᱠᱟ JMM party ᱨᱮ ᱢᱮᱱᱟᱜ ᱵᱤᱱᱟ? ᱦᱳᱭ, JMM ᱨᱮ ᱠᱚᱨᱢᱤ ᱢᱮᱱᱟᱜ ᱞᱤᱧᱟ᱾ ᱟᱫᱚ ᱜᱚᱢᱠᱮ, ᱛᱮᱦᱮᱧ ᱪᱮᱫᱟᱜ ᱯᱮ ᱡᱮᱨᱮᱫᱮᱜᱼᱟ ᱟᱫᱚ? ᱛᱮᱦᱮᱧ ᱱᱚᱰᱮ ᱡᱮᱨᱮᱫ ᱨᱮᱱᱟᱜ ᱞᱟᱹᱠᱛᱤ ᱢᱮᱱᱟᱜᱼᱟ ᱡᱮ ᱪᱟᱞᱟᱣᱮᱱ ᱫᱤᱱ ᱨᱮ ᱱᱚᱰᱮ 6 ᱛᱟᱹᱨᱤᱠᱷ ᱦᱤᱞᱳᱜ ᱥᱩᱫᱟᱢ ᱢᱟᱱᱰᱤ ᱦᱮᱡ ᱞᱮᱱᱟᱭ᱾ ᱤᱱᱟᱹ ᱦᱤᱞᱳᱜ ᱟᱞᱮ ᱡᱚᱭᱚ ᱢᱩᱨᱢᱩ ᱱᱚᱰᱮ ᱫᱚᱨᱠᱷᱟᱥᱛᱚ ᱮᱢᱚᱜ ᱮ ᱦᱮᱡ ᱞᱮᱱᱟ᱾ ᱫᱚᱨᱠᱷᱟᱥᱛᱚ ᱨᱮ ᱚᱞ ᱛᱟᱦᱮᱸ ᱠᱟᱱᱟ ᱡᱮ ᱥᱚᱨᱚᱛ ᱨᱮ ᱰᱟᱠᱛᱚᱨ ᱠᱷᱟᱱᱟ ᱦᱩᱭᱩᱜ ᱢᱟ, ᱰᱟᱠᱛᱚᱨ ᱠᱷᱟᱱᱟ ᱨᱮ ᱰᱟᱠᱛᱚᱨ ᱠᱚ ᱵᱟᱹᱱᱩᱜ ᱠᱚᱣᱟ, ᱩᱱᱠᱩ ᱠᱚ ᱦᱤᱡᱩᱜ ᱢᱟ᱾ ᱛᱟᱨᱯᱚᱨᱮ ᱥᱚᱨᱚᱛ ᱠᱚᱯᱛᱤᱯᱚᱫᱟ ᱠᱷᱚᱱ 30 ᱠᱤᱞᱳᱢᱤᱴᱟᱨ ᱡᱷᱟᱹᱞ ᱦᱩᱭᱩᱜ ᱠᱟᱱᱟ᱾ ᱱᱩᱴᱚ, ᱨᱟᱱᱤᱯᱩᱠᱷᱨᱤ, ᱯᱚᱫᱚᱢᱯᱩᱠᱷᱨᱤ, ᱱᱚᱰᱮ ᱠᱷᱚᱱ ᱟᱹᱰᱤ ᱡᱷᱟᱹᱞ ᱢᱮᱱᱟᱜᱼᱟ᱾ ᱱᱚᱰᱮ ᱢᱤᱫᱴᱟᱝ ᱵᱞᱚᱠ ᱦᱩᱭᱩᱜ ᱫᱚᱨᱠᱟᱨ᱾ ᱟᱨ ᱫᱚᱢᱠᱚᱞ ᱚᱯᱷᱤᱥ ᱛᱟᱦᱮᱸᱭᱮᱱᱟ ᱠᱚᱯᱛᱤᱯᱚᱫᱟ ᱨᱮ, ᱡᱟᱦᱟᱸ ᱨᱮ ᱱᱚᱰᱮ ᱥᱮᱸᱜᱮᱞ ᱞᱟᱜᱟᱜᱼᱟ ᱠᱤ ᱡᱟᱦᱟᱸ ᱪᱤᱠᱟᱹᱜᱼᱟ, ᱚᱸᱰᱮ ᱦᱤᱡᱩᱜ ᱥᱮᱱᱚᱜ ᱞᱟᱹᱜᱤᱫ ᱢᱟᱱᱮ 2-4 ᱜᱷᱚᱱᱴᱟ ᱥᱚᱢᱚᱭ ᱞᱟᱜᱟᱜᱼᱟ᱾ ᱦᱚᱨ ᱨᱮᱱᱟᱜ ᱵᱮᱵᱚᱥᱛᱷᱟ ᱡᱟᱦᱟᱸ ᱦᱩᱭ ᱠᱟᱱᱟ, ᱚᱱᱟ ᱠᱷᱟᱹᱛᱤᱨ ᱱᱚᱣᱟ ᱞᱮ ᱤᱭᱟᱹ ᱞᱮᱜᱼᱟ, ᱯᱨᱚᱛᱤᱵᱟᱫᱮᱜᱼᱟ ᱞᱮ᱾ ᱤᱱᱟᱹ ᱦᱤᱞᱳᱜ ᱡᱚᱭᱚ ᱢᱩᱨᱢᱩ ନିର୍ମମ ଭାବରେ ଆଜି ସୁଦାମ ମାର୍ଣ୍ଡିର ସୁରକ୍ଷା କର୍ମୀ ନିର୍ମମ ଭାବରେ ᱟᱡ ᱫᱚᱨᱠᱷᱟᱥᱛᱚ ᱮᱢᱚᱜ ᱠᱟᱱ ᱛᱟᱦᱮᱱᱮ, ᱩᱱ ᱡᱚᱦᱚᱜ ᱱᱤᱨᱢᱚᱢᱚ ᱵᱷᱟᱵᱚᱨᱮ ᱠᱚ ᱫᱟᱞ ᱠᱮᱫᱮᱭᱟ, ᱞᱮᱵᱮᱫ ᱠᱮᱫᱮᱭᱟ ᱠᱚ, ᱛᱷᱟᱹᱭᱟᱹ ᱠᱮᱫᱮᱭᱟ ᱠᱚ᱾ ᱚᱱᱟ ᱛᱮᱦᱮᱧ ᱞᱮ ᱯᱨᱚᱛᱤᱵᱟᱫᱮᱜᱼᱟ᱾ ᱟᱫᱚ ᱜᱚᱢᱠᱮ, ᱟᱯᱮᱭᱟᱜ ᱟᱨ ᱪᱮᱫ? ᱱᱚᱣᱟ ᱡᱩᱫᱤ ᱥᱚᱨᱚᱛ ᱨᱮ ᱢᱤᱫᱴᱟᱝ ᱵᱞᱚᱠ ᱵᱟᱭ ᱦᱩᱭᱩᱜᱼᱟ, ᱱᱚᱰᱮ ᱫᱚᱢᱠᱚᱞ ᱚᱯᱷᱤᱥ ᱵᱟᱭ ᱦᱩᱭᱩᱜᱼᱟ, ᱱᱚᱰᱮ ᱰᱟᱠᱛᱚᱨ ᱡᱩᱫᱤ ᱴᱷᱤᱠ ᱵᱷᱟᱵᱚᱨᱮ ᱵᱟᱠᱚ ᱦᱤᱡᱩᱜᱼᱟ, ᱛᱚᱵᱮ ᱦᱤᱡᱩᱜ ᱠᱟᱱ ᱫᱤᱱ ᱨᱮ ᱟᱞᱮ ᱞᱮ ᱜᱷᱳᱨ ᱞᱮ ᱟᱱᱫᱳᱞᱚᱱᱟ᱾ ᱟᱹᱰᱤ ᱟᱹᱰᱤ ᱥᱟᱨᱦᱟᱣ᱾ ᱯᱚᱪᱷᱤᱢ ᱵᱟᱝᱞᱟ ᱯᱚᱱᱚᱛ ᱜᱳᱯᱤᱵᱚᱞᱞᱚᱵᱷᱯᱩᱨ ᱛᱷᱟᱱᱟ ᱟᱣᱛᱟ ᱨᱮ ᱢᱮᱱᱟᱜ ᱯᱟᱛᱷᱚᱨᱱᱟᱞᱟ ᱟᱛᱳ ᱨᱮ ᱟᱹᱰᱤ ᱡᱟᱠ ᱡᱚᱢᱚᱠ ᱥᱟᱞᱟᱜ ᱵᱟᱨ ᱢᱟᱦᱟᱨᱤ ᱯᱷᱩᱴᱵᱚᱞ ᱠᱷᱮᱞᱳᱰ ᱦᱩᱭ ᱥᱟᱹᱛ ᱮᱱᱟ᱾ ᱦᱮᱯᱨᱟᱣ ᱨᱮ 16 ᱜᱚᱴᱟᱝ ᱫᱚᱞ ᱠᱚ ᱥᱮᱞᱮᱫ ᱞᱮᱱᱟ᱾ ᱚᱱᱟ ᱠᱷᱮᱞᱳᱰ ᱨᱮᱭᱟᱜ ᱯᱷᱟᱭᱱᱮᱞ ᱨᱮ BNK club ᱫᱚ ᱯᱟᱛᱷᱚᱨᱱᱟᱞᱟ ᱠᱞᱟᱵᱽ ᱮ ᱦᱟᱨᱟᱣ ᱠᱮᱫᱮᱭᱟ᱾ ᱥᱤᱨᱯᱟᱹ ᱞᱮᱠᱟᱛᱮ 20,000 ᱴᱟᱠᱟᱭ ᱡᱤᱛᱠᱟᱹᱨ ᱮᱱᱟ᱾ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱥᱩᱨᱮᱱᱫᱨᱚᱱᱟᱛᱷ ᱢᱟᱱᱰᱤ, ᱯᱨᱤᱛᱷᱤᱱᱟᱛᱷ ᱢᱩᱨᱢᱩ, ᱯᱚᱵᱚᱱ ᱢᱟᱱᱰᱤ, ᱯᱷᱩᱞᱞᱟᱹᱭ ᱴᱩᱰᱩ ᱮᱢᱟᱱ ᱜᱚᱢᱠᱮ ᱠᱚ᱾ ᱟᱢ ᱚᱠᱟ ᱥᱮᱫ ᱨᱮ ᱢᱮᱱᱟᱜ ᱢᱮᱭᱟ? ᱱᱚᱰᱮ ᱦᱤᱡᱩᱜ ᱢᱮ᱾ ᱧᱮᱞ ᱧᱮᱞ ᱛᱮᱜᱮ ᱱᱚᱜᱼᱚᱭ ᱠᱷᱮᱞᱳᱰ ᱫᱚ ᱵᱟᱨᱟᱵᱟᱨᱤ ᱠᱷᱚᱱ ᱦᱚᱸ ᱯᱟᱨᱚᱢ ᱤᱫᱤ ᱠᱟᱱᱟ᱾ ᱛᱚᱵᱮ ᱱᱤᱛ ᱦᱟᱹᱵᱤᱡ ᱛᱮ ᱯᱟᱛᱷᱚᱨᱱᱟᱞᱟ ᱯᱷᱩᱴᱵᱚᱞ ᱴᱤᱢ ᱢᱤᱫᱴᱮᱱ ᱠᱚ ᱜᱳᱞ ᱡᱮᱢᱚᱱ ᱯᱨᱚᱛᱤ ᱟᱠᱨᱚᱢᱚᱱ ᱪᱟᱹᱞᱩ ᱨᱮ ᱢᱮᱱᱟᱜᱼᱟ, ᱛᱚᱵᱮ ᱚᱱᱠᱟᱱᱟᱜ ᱡᱟᱦᱟᱸ ᱵᱮᱵᱟᱹᱲᱤᱡ ᱥᱮ ᱟᱨ ᱢᱤᱫᱴᱮᱱ ᱜᱟᱱ ᱜᱳᱞ ᱥᱮ ᱯᱨᱚᱛᱤᱥᱳᱫᱷ ᱡᱟᱦᱟᱸ ᱦᱟᱞᱟ ᱚᱱᱠᱟᱱᱟᱜ ᱦᱚᱸ ᱵᱟᱝ ᱦᱩᱭ ᱠᱟᱱᱟ᱾ ᱛᱚᱵᱮ ᱠᱷᱮᱞ ᱛᱮᱫ ᱫᱚ ᱨᱮᱱᱰᱚᱢ ᱢᱮᱱᱫᱚ ᱟᱹᱰᱤ ᱡᱟᱠ ᱡᱚᱢᱚᱠ ᱥᱮ ᱪᱟᱹᱞᱩ ᱞᱮᱱᱟ᱾ ᱭᱟ, ᱵᱚᱞ ᱭᱟ᱾ ᱢᱟᱲᱟᱝ ᱨᱮᱜᱮ ᱞᱮ ᱩᱪᱷᱟᱹᱱ ᱫᱚᱦᱚ ᱠᱟᱜ ᱠᱟᱱᱟ, ᱟᱞᱮᱭᱟᱜ ᱱᱚᱣᱟ ᱠᱷᱮᱞᱳᱰ ᱡᱟᱦᱟᱸ ᱢᱩᱪᱟᱹᱫ ᱯᱷᱟᱭᱱᱮᱞ ᱜᱮᱢ ᱮᱛᱚᱦᱚᱵ ᱟᱠᱟᱱᱟ, ᱚᱱᱟ ᱢᱩᱪᱟᱹᱫ ᱥᱟᱶ ᱥᱟᱶ ᱛᱮᱜᱮ ᱠᱩᱞᱦᱤ ᱛᱟᱞᱟ ᱨᱮᱜᱮ ᱟᱞᱮᱭᱟᱜ ᱥᱤᱨᱯᱟᱹ ᱪᱟᱯᱟᱞ ᱟᱠᱷᱲᱟ ᱫᱚ ᱦᱩᱭᱩᱜᱼᱟ᱾ ᱚᱱᱟ ᱫᱚ ᱢᱮᱱᱫᱚ ᱢᱩᱪᱟᱹᱫ ᱥᱟᱶ ᱥᱟᱶ ᱛᱮᱜᱮ ᱟᱞᱮ ᱚᱱᱟ ᱥᱤᱨᱯᱟᱹ ᱪᱟᱯᱟᱞ ᱟᱠᱷᱲᱟ ᱞᱮ ᱥᱮ ᱥᱤᱨᱯᱟᱹ ᱞᱮ ᱪᱟᱯᱟᱞ ᱩᱛᱟᱹᱨᱟ᱾ ᱚᱱᱟ ᱠᱷᱟᱹᱛᱤᱨ ᱠᱷᱟᱹᱞᱤ ᱜᱮ 5 ᱢᱤᱱᱤᱴ ᱜᱟᱱ ᱴᱟᱭᱤᱢ ᱫᱚ ᱥᱟᱱᱟᱢ ᱫᱚᱨᱥᱚᱠ ᱴᱷᱮᱱ ᱞᱮ, ᱧᱮᱧᱮᱞᱤᱭᱟᱹ ᱴᱷᱮᱱ ᱞᱮ ᱠᱚᱭ ᱡᱚᱝ ᱠᱟᱱᱟ᱾ ᱟᱯᱮ ᱫᱚ ᱢᱩᱪᱟᱹᱫ ᱥᱟᱶ ᱥᱟᱶ ᱛᱮᱜᱮ ᱟᱞᱮ ᱥᱤᱨᱯᱟᱹ ᱪᱟᱯᱟᱞ ᱞᱮ ᱮᱢᱟ᱾ ᱚᱱᱟ ᱦᱟᱹᱨᱤᱡ ᱫᱚ ᱟᱵᱚ ᱫᱚ ᱯᱩᱲᱤᱭᱟᱹ ᱛᱮᱫᱚ ᱟᱞᱚᱵᱚᱱ ᱵᱚᱞᱚ ᱜᱚᱫᱚᱜ ᱢᱟ ᱤᱱ ᱜᱷᱟᱹᱲᱤᱡ᱾ ᱛᱚᱵᱮ ᱠᱷᱮᱞᱳᱰ ᱨᱮᱭᱟᱜ ᱚᱵᱚᱥᱛᱷᱟ ᱱᱤᱛ ᱦᱟᱹᱵᱤᱡ ᱛᱮ ᱯᱟᱛᱷᱚᱨᱜᱷᱟᱴ ᱥᱟᱯᱳᱨᱴ ᱵᱚᱞ ᱴᱤᱢ ᱢᱤᱫᱴᱮᱱ ᱜᱳᱞ ᱠᱟᱛᱮ ᱢᱟᱲᱟᱝ ᱨᱮ ᱢᱮᱱᱟᱜ ᱠᱚᱣᱟ᱾ ᱛᱚᱵᱮ ᱠᱷᱟᱱ ᱱᱤᱛᱚᱜ ᱟᱵᱟᱨ ᱯᱚᱨ ᱯᱚᱨ ᱮᱴᱟᱠ ᱥᱩᱨᱩ ᱠᱟᱱᱟ᱾ ᱪᱮᱫ ᱪᱤᱠᱟᱹᱜᱼᱟ ᱠᱤᱱᱛᱩ ᱵᱟᱝ᱾ ᱨᱮᱡ ᱨᱮᱯᱮᱡ ᱨᱮ BNK ᱥᱮ ᱵᱩᱨᱟᱹ ᱱᱟᱪᱲᱟ ᱨᱮᱱ ᱠᱚᱲᱟ ᱦᱚᱸ ᱡᱚᱛᱷᱮᱥᱴᱚ ᱠᱮᱴᱮᱡ ᱠᱮᱴᱮᱡ ᱴᱤᱢ ᱜᱮ᱾ ᱞᱚᱝ ᱛᱷᱨᱳ ᱠᱤᱱᱛᱩ ᱜᱳᱞᱠᱤᱯᱟᱨ ᱥᱟᱵ ᱠᱮᱜᱼᱟᱭ᱾ ᱟᱹᱰᱤ ᱱᱟᱯᱟᱭ, ᱟᱹᱰᱤ ᱡᱷᱟᱹᱞ ᱛᱷᱨᱳ ᱯᱟᱥ᱾ BNK ᱮᱴᱟᱠ ᱛᱷᱨᱳ ᱛᱮᱭᱟᱨᱚᱜᱼᱟ, ᱵᱟᱝ ᱜᱮ, ᱚᱱᱟ ᱫᱚ ᱛᱷᱨᱳ ᱤᱱ BNK ᱴᱷᱮᱱ ᱨᱮᱜᱮ ᱵᱚᱞ᱾ ᱥᱮᱴᱮᱨ ᱦᱟᱸᱰᱮ᱾ ᱢᱟᱱᱚᱛᱟᱱ ᱜᱚᱢᱠᱮ ᱡᱳᱜᱮᱱ ᱪᱚᱱᱫᱨᱚ ᱥᱚᱨᱮᱱ ᱟᱞᱮᱭᱟᱜ ᱟᱹᱛᱩ ᱫᱮᱞᱟ ᱛᱮ ᱥᱮᱴᱮᱨ ᱟᱠᱟᱱᱟᱭ᱾ ᱩᱱᱠᱤᱱ ᱟᱨ ᱠᱟᱹᱴᱤᱡ ᱱᱟᱥᱮᱱᱟᱜ ᱡᱩᱫᱤ ᱯᱟᱨᱚᱢ ᱠᱚᱜᱼᱟ, ᱵᱩᱡᱷᱟᱹᱣ᱾ ᱟᱹᱰᱤ ᱱᱟᱯᱟᱭ ᱢᱤᱫᱴᱮᱱ ᱛᱷᱨᱳ ᱯᱟᱥ, ᱠᱤᱱᱛᱩ ᱚᱱᱟ ᱡᱟᱭᱜᱟ ᱨᱮ ᱵᱟᱭ ᱴᱟᱪ ᱧᱟᱢ ᱞᱮᱜᱼᱟ, ᱵᱟᱠᱷᱟᱱ ᱫᱚ ᱡᱟᱦᱟᱱᱟᱜ ᱟᱨ ᱢᱤᱫᱴᱮᱱ ᱵᱚᱱ ᱧᱮᱞ ᱧᱟᱢ ᱜᱚᱫ ᱠᱮᱭᱟ BNK ᱥᱮ ᱵᱩᱨᱟᱹ ᱱᱟᱪᱲᱟ ᱠᱚᱲᱟ ᱠᱚ ᱥᱟᱶ᱾ ᱠᱤᱱᱛᱩ ᱚᱱᱠᱟᱱᱟᱜ ᱡᱟᱦᱟᱱᱟᱜ ᱵᱟᱝ ᱦᱩᱭ ᱠᱟᱱᱟ᱾ ᱛᱚᱵᱮ ᱚᱠᱛᱚ ᱡᱚᱛᱷᱮᱥᱴᱚ ᱢᱮᱱᱟᱜᱼᱟ, ᱡᱟᱦᱟᱸ ᱠᱷᱟᱹᱛᱤᱨ ᱱᱤᱛ ᱦᱚᱸ ᱱᱚᱣᱟ ᱢᱮᱪ ᱨᱮᱭᱟᱜ ᱡᱟᱦᱟᱸ ᱢᱳᱲ ᱥᱮ ᱟᱹᱪᱩᱨ ᱦᱚᱸ ᱨᱩᱣᱟᱹᱲ ᱦᱚᱸ ᱫᱟᱲᱮᱭᱟᱜᱼᱟ᱾ ᱠᱤᱱᱛᱩ ᱵᱟᱝ, ᱱᱤᱛ ᱦᱟᱹᱵᱤᱡ ᱛᱮ ᱚᱱᱠᱟᱱᱟᱜ ᱱᱤᱛᱚᱜ ᱫᱚ